ᱦᱟᱭ ᱯᱷᱨᱮᱱᱰᱥ, ᱛᱮᱦᱮᱧ ᱟᱯᱮ ᱠᱚ ᱢᱟᱲᱟᱝ ᱨᱮ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱱᱚᱣᱟ ᱦᱚᱸ ᱠᱟᱨᱴᱩᱱ ᱠᱚᱢᱮᱰᱤ ᱵᱷᱤᱰᱤᱭᱳ᱾ ᱱᱚᱣᱟ ᱟᱯᱮ ᱱᱤᱦᱟᱹᱛ ᱯᱮ ᱠᱩᱥᱤᱭᱟᱜᱼᱟ ᱢᱮᱱᱛᱮ ᱤᱧᱟᱹᱜ ᱟᱥᱟ᱾ ᱟᱨ ᱡᱩᱫᱤ ᱯᱮ ᱠᱩᱥᱤᱭᱟᱜ ᱠᱷᱟᱱ ᱱᱚᱣᱟ ᱪᱮᱱᱮᱞ ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱢᱟ᱾ ᱫᱮᱞᱟ ᱛᱚᱵᱮ ᱯᱷᱨᱮᱱᱰᱥ, ᱛᱮᱦᱮᱧᱟᱜ ᱵᱷᱤᱰᱤᱭᱳ ᱵᱚᱱ ᱧᱮᱞ ᱞᱮᱜᱮ᱾ ᱜᱚᱢᱠᱮ, ᱟᱹᱵᱤᱱ ᱵᱤᱱ ᱞᱟᱹᱭ ᱫᱟᱲᱮᱭᱟᱜᱼᱟ ᱠᱷᱚᱲᱚᱜᱽᱯᱩᱨ ᱪᱟᱞᱟᱜ ᱵᱟᱠᱷᱨᱟ ᱴᱨᱮᱱ ᱚᱠᱟ ᱯᱞᱟᱴᱯᱷᱚᱨᱢ ᱨᱮ ᱦᱤᱡᱩᱜᱼᱟ? ᱦᱚᱸ, ᱱᱤᱦᱟᱹᱛᱤ ᱞᱤᱧ ᱞᱟᱹᱭ ᱫᱟᱲᱮᱭᱟᱜᱼᱟ᱾ ᱯᱩᱭᱞᱩ ᱯᱞᱟᱴᱯᱷᱚᱨᱢ ᱨᱮ ᱦᱤᱡᱩᱜᱼᱟ᱾ ᱟᱹᱵᱤᱱ ᱪᱟᱞᱟᱜ ᱛᱮ ᱚᱸᱰᱮ ᱫᱩᱲᱩᱵ ᱠᱚᱜ ᱵᱤᱱ᱾ ᱪᱮᱫ, ᱦᱟᱹᱲᱩᱵ ᱠᱚᱜᱼᱟ ᱞᱤᱧ? ᱵᱟᱝᱟ, ᱵᱟᱝᱟ, ᱱᱚᱣᱟ ᱴᱟᱴᱟ ᱱᱚᱜᱚᱨ ᱨᱮᱫᱚ ᱚᱠᱚᱭ ᱦᱚᱸ ᱜᱟᱨᱞᱯᱷᱨᱮᱱᱰ ᱵᱟᱹᱱᱩᱜ ᱠᱚ ᱛᱟᱹᱞᱤᱧᱟ᱾ ᱟᱹᱞᱤᱧ ᱫᱚ ᱚᱠᱚᱭ ᱥᱟᱞᱟᱜ ᱦᱚᱸ ᱵᱟᱹᱞᱤᱧ ᱦᱟᱹᱲᱩᱵᱚᱜᱼᱟ᱾ ᱦᱟᱹᱲᱩᱵ ᱫᱚ ᱵᱟᱝᱟ, ᱫᱩᱲᱩᱵ ᱤᱧ ᱞᱟᱹᱭ ᱠᱮᱜᱼᱟ᱾ ᱪᱟᱞᱟᱜ ᱛᱮ ᱚᱱᱟ ᱯᱩᱭᱞᱩ ᱯᱞᱟᱴᱯᱷᱚᱨᱢ ᱨᱮ ᱫᱩᱲᱩᱵ ᱠᱚᱜ ᱵᱤᱱ᱾ ᱴᱨᱮᱱ ᱚᱱᱟ ᱯᱞᱟᱴᱯᱷᱚᱨᱢ ᱨᱮ ᱦᱤᱡᱩᱜᱼᱟ᱾ ᱪᱮᱫ? ᱜᱩᱡᱩᱜᱼᱟᱭ? ᱚᱠᱚᱭ ᱜᱩᱡᱩᱜᱼᱟᱭ? ᱛᱤᱱ ᱨᱮ ᱜᱩᱡᱩᱜᱼᱟᱭ? ᱪᱮᱫᱟᱜ ᱮ ᱜᱩᱡᱩᱜᱼᱟᱭ? ᱴᱨᱮᱱ ᱞᱟᱭᱤᱱ ᱨᱮ ᱫᱚᱱ ᱠᱟᱛᱮ ᱮ ᱜᱩᱡᱩᱜᱼᱟᱭ ᱥᱮ ᱪᱮᱫ? ᱜᱚᱡ ᱦᱚᱪᱚᱱᱚᱜ ᱮ, ᱟᱯᱱᱟᱨᱟᱜ ᱫᱚ ᱪᱮᱫ ᱪᱟᱞᱟᱜ ᱠᱟᱱᱟ? ᱟᱯᱱᱟᱨᱟᱜ ᱫᱚ ᱪᱮᱫ ᱦᱚᱸ ᱵᱟᱝ ᱪᱟᱞᱟᱜᱼᱟ᱾ ᱳᱦᱳ, ᱱᱩᱭ ᱦᱚᱲ ᱫᱚ ᱠᱟᱞᱟ ᱜᱮᱭᱟᱭ ᱥᱮ ᱪᱮᱫ? ᱚᱱᱟᱛᱮ ᱮᱴᱟᱜ ᱮᱴᱟᱜ ᱮ ᱟᱸᱡᱚᱢᱮᱜᱼᱟᱭ᱾ ᱦᱟᱯᱮ ᱥᱮ ᱟᱨ ᱢᱤᱫ ᱫᱷᱟᱣ ᱤᱧ ᱢᱮᱛᱟᱭ ᱜᱮ, ᱟᱢ ᱫᱚᱢ ᱠᱟᱞᱟ ᱜᱮᱭᱟ ᱥᱮ ᱪᱮᱫ? ᱪᱮᱫ? ᱦᱚᱞᱟ? ᱦᱚᱞᱟ ᱵᱟ, ᱦᱚᱞᱟ ᱫᱚ ᱴᱟᱴᱟᱧ ᱦᱮᱡ ᱞᱮᱱᱟ ᱠᱷᱚᱲᱚᱜᱽᱯᱩᱨ ᱠᱷᱚᱱ᱾ ᱢᱤᱫᱴᱟᱝ ᱜᱟᱛᱮ ᱜᱤᱫᱽᱨᱟᱹᱣᱟᱜ ᱵᱟᱯᱞᱟ ᱛᱟᱦᱮᱸ ᱠᱟᱱᱟ ᱴᱟᱴᱟ ᱱᱚᱜᱚᱨ ᱨᱮ, ᱚᱱᱟᱛᱮ ᱱᱚᱰᱮᱧ ᱦᱮᱡ ᱞᱮᱱᱟ᱾ ᱳ ᱢᱟᱭ ᱜᱚᱰ, ᱥᱟᱹᱨᱤᱜᱮ ᱱᱩᱭ ᱫᱚᱭ ᱠᱟᱞᱟ ᱩᱛᱟᱹᱨ ᱜᱮᱭᱟᱭ᱾ ᱪᱤᱠᱟᱹᱛᱤᱧ ᱵᱩᱡᱷᱟᱹᱣ ᱦᱚᱪᱚᱣᱟᱭᱟ? ᱟᱢ ᱫᱚ ᱪᱮᱫ ᱤᱧᱟᱹᱜ ᱠᱟᱛᱷᱟ ᱵᱟᱢ ᱵᱩᱡᱷᱟᱹᱣ ᱫᱟᱲᱮᱭᱟᱜ ᱠᱟᱱᱟ? ᱪᱮᱫ ᱨᱤᱡᱷᱟᱹᱣ? ᱨᱤᱡᱷᱟᱹᱣ ᱵᱟ? ᱵᱟᱝᱟ, ᱤᱧ ᱫᱚ ᱚᱠᱚᱭ ᱦᱚᱸ ᱵᱟᱝ ᱠᱚ ᱨᱤᱡᱷᱟᱹᱣ ᱫᱟᱲᱮᱭᱟᱹᱧᱟ᱾ ᱟᱹᱰᱤᱜᱟᱱ ᱠᱩᱲᱤ ᱠᱚ ᱠᱟᱛᱷᱟᱭᱮᱱᱟ ᱵᱟᱯᱞᱟ ᱨᱮ, ᱢᱮᱱᱠᱷᱟᱱ ᱢᱤᱫᱴᱟᱝ ᱦᱚᱸ ᱤᱧ ᱵᱟᱠᱚ ᱨᱤᱡᱷᱟᱹᱣ ᱫᱟᱲᱮᱭᱟᱫᱤᱧᱟ᱾ ᱫᱷᱟᱹᱴ ᱥᱟᱲᱟ, ᱮᱭᱟ, ᱟᱢ ᱫᱚ ᱪᱮᱫ ᱦᱚᱸ ᱵᱟᱢ ᱟᱸᱡᱚᱢᱮᱜᱼᱟ᱾ ᱮᱱᱟᱝ ᱠᱷᱚᱱ ᱤᱧ ᱢᱤᱫᱴᱟᱝ ᱤᱧ ᱞᱟᱹᱭᱮᱜᱼᱟ ᱟᱨ ᱟᱢ ᱫᱚ ᱟᱨ ᱢᱤᱫᱴᱟᱝ ᱮᱢ ᱵᱩᱡᱷᱟᱹᱣᱮᱜᱼᱟ᱾ ᱚᱠᱟ ᱨᱮᱭᱟᱢ ᱡᱟᱱᱟᱢ ᱞᱮᱱᱟ ᱠᱟᱞᱟ ᱪᱚᱛᱚᱫ? ᱪᱮᱫ ᱮᱢ ᱞᱟᱹᱭ ᱠᱮᱜᱼᱟ, ᱦᱚᱛᱚᱫ? ᱳᱦᱳ, ᱦᱚᱛᱚᱫ ᱵᱟ᱾ ᱵᱟᱯᱞᱟ ᱨᱮ ᱦᱚᱞᱟ ᱦᱚᱛᱚᱫ ᱠᱚ ᱩᱛᱩ ᱞᱮᱜᱼᱟ, ᱢᱮᱱᱠᱷᱟᱱ ᱤᱧ ᱫᱚ ᱦᱚᱛᱚᱫ ᱩᱛᱩ ᱫᱚ ᱵᱟᱹᱧ ᱡᱚᱢ ᱞᱮᱜᱼᱟ, ᱮᱠᱷᱮᱱ ᱡᱤᱞ ᱜᱤᱧ ᱡᱚᱢ ᱠᱮᱜᱼᱟ᱾ ᱡᱤᱞ ᱡᱚᱢ ᱡᱚᱢ ᱛᱮ ᱵᱟᱢ ᱜᱚᱡ ᱞᱮᱱᱟ ᱥᱟᱲᱟ? ᱜᱚᱡ ᱠᱚᱜ ᱠᱷᱟᱱᱮᱢ ᱛᱮᱦᱮᱧ ᱤᱧ ᱥᱟᱞᱟᱜ ᱵᱟᱢ ᱧᱮᱯᱮᱞ ᱠᱚᱜᱼᱟ᱾ ᱵᱚᱦᱚᱜ ᱠᱚᱢ ᱠᱷᱟᱨᱟᱯ ᱪᱟᱵᱟ ᱠᱮᱫ ᱛᱤᱧᱟ᱾ ᱪᱚᱞᱚ, ᱟᱢ ᱫᱚ ᱤᱧ ᱛᱮᱫ ᱜᱮ ᱯᱩᱭᱞᱩ ᱯᱞᱟᱴᱯᱷᱚᱨᱢ ᱨᱤᱧ ᱤᱫᱤ ᱦᱚᱴᱚ ᱠᱟᱢᱟ᱾ ᱪᱚᱞᱚ᱾ ᱪᱮᱫ? ᱞᱚᱞᱚ, ᱞᱚᱞᱚ ᱵᱟ, ᱞᱚᱞᱚ ᱫᱟᱠᱟ ᱫᱚ ᱤᱧ ᱵᱟᱹᱧ ᱡᱚᱢ ᱠᱟᱜᱼᱟ᱾ ᱦᱚᱞᱟᱱᱟᱜ ᱵᱟᱥᱠᱮ ᱫᱟᱠᱟ ᱡᱚᱢ ᱠᱟᱛᱮᱫ ᱤᱧ ᱫᱩᱧ ᱦᱮᱡ ᱟᱠᱟᱱᱟ᱾ ᱟᱭᱳ ᱜᱚ, ᱦᱮ ᱪᱟᱸᱫᱚ ᱵᱚᱸᱜᱟ, ᱪᱮᱫᱟᱜ ᱱᱚᱝᱠᱟᱱ ᱠᱟᱞᱟ ᱦᱚᱲ ᱥᱟᱞᱟᱜ ᱫᱚᱢ ᱧᱮᱯᱮᱞ ᱦᱚᱪᱚ ᱠᱤᱫᱤᱧᱟ? ᱜᱚᱝᱠᱮ, ᱟᱹᱵᱤᱱ ᱫᱚ ᱪᱮᱫᱟᱜ ᱵᱤᱱ ᱨᱟᱜᱮᱫ ᱛᱮ? ᱭᱟ, ᱤᱧ ᱵᱟᱵᱟᱭ ᱜᱚᱡ ᱟᱠᱟᱱᱟᱭ, ᱛᱷᱤᱨᱚᱜ ᱢᱮ᱾ ᱚᱦᱚ, ᱟᱢ ᱫᱟᱫᱟᱭ ᱜᱚᱡ ᱟᱠᱟᱱᱟᱭ ᱵᱟ? ᱭᱟ, ᱫᱟᱫᱟ ᱫᱚ ᱭᱟ ᱵᱟᱝᱟ, ᱵᱟᱵᱟᱧ ᱞᱟᱹᱭ ᱠᱮᱜᱼᱟ, ᱵᱟᱵᱟ᱾ ᱪᱤᱠᱟᱹᱛᱤᱧ ᱵᱩᱡᱷᱟᱹᱣ ᱦᱚᱪᱚ ᱢᱮᱭᱟ ᱟᱢ ᱫᱚ? ᱜᱚᱝᱠᱮ, ᱟᱢ ᱫᱚ ᱨᱟᱜ ᱦᱟᱛᱟᱲ ᱢᱮ, ᱴᱨᱮᱱ ᱦᱚᱨᱱ ᱟᱸᱡᱚᱢᱚᱜ ᱠᱟᱱᱟ᱾ ᱤᱧ ᱫᱩᱧ ᱪᱟᱞᱟᱜ ᱠᱟᱱᱟ ᱯᱩᱭᱞᱩ ᱯᱞᱟᱴᱯᱷᱚᱨᱢ ᱛᱮ, ᱴᱨᱮᱱ ᱪᱮᱫ ᱪᱚᱝ ᱦᱮᱡ ᱮᱱ ᱛᱤᱧᱟ᱾ ᱚᱠᱟᱛᱮᱭᱟᱢ ᱪᱟᱞᱟᱜ ᱠᱟᱱᱟ ᱥᱩᱠᱨᱤ ᱦᱚᱯᱚᱱ? ᱥᱟᱲᱟ, ᱤᱧᱟᱜ ᱠᱟᱛᱷᱟ ᱫᱚ ᱞᱩᱛᱩᱨ ᱥᱩᱨ ᱨᱮ ᱵᱟᱢ ᱟᱸᱡᱚᱢ ᱫᱟᱲᱮᱭᱟᱜ ᱠᱟᱱᱟ, ᱟᱨ ᱴᱨᱮᱱ ᱦᱚᱨᱱ ᱫᱚ ᱪᱤᱠᱟᱹᱛᱮᱭᱟᱢ ᱟᱸᱡᱚᱢ ᱠᱮᱜᱼᱟ? ᱫᱩᱱᱤᱭᱟᱹ ᱨᱮ ᱟᱹᱰᱤ ᱜᱟᱱ ᱠᱟᱞᱟᱧ ᱧᱮᱞ ᱠᱟᱜ ᱠᱚᱣᱟ, ᱢᱮᱱᱠᱷᱟᱱ ᱟᱢ ᱞᱮᱠᱟᱱ ᱠᱟᱞᱟ ᱱᱚᱢᱵᱚᱨ 1 ᱫᱚ ᱵᱟᱹᱧ ᱧᱮᱞ ᱞᱮᱫ ᱠᱚᱣᱟ᱾